68, ᱢᱟᱱᱮ ᱟᱨ 2 ᱥᱮᱨᱢᱟ ᱠᱷᱟᱱ ᱜᱮ 70 ᱵᱚᱪᱷᱚᱨᱮᱢ ᱞᱮᱵᱮᱫᱟ᱾ ᱡᱮ 68 ᱵᱚᱪᱷᱚᱨ ᱵᱚᱭᱮᱥ ᱠᱟᱛᱮ ᱨᱮᱦᱚᱸ ᱦᱳᱲᱳᱭ ᱜᱚᱜ ᱮᱫᱟ᱾ ᱱᱚᱣᱟ ᱫᱚ ᱦᱚᱯᱚᱱ ᱵᱟ ᱪᱤᱠᱟᱹᱛᱮ ᱥᱚᱢᱵᱷᱚᱵ? ᱟᱢ ᱱᱚᱜᱼᱚᱭ ᱱᱤᱛᱚᱜ ᱦᱚᱸᱢ ᱜᱚᱜ ᱮᱫᱟ, ᱦᱳᱲᱳᱢ ᱜᱚᱜ ᱮᱫᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱦᱮᱡ ᱥᱮᱴᱮᱨ ᱟᱠᱟᱱᱟ, ᱱᱚᱣᱟ ᱫᱚ ᱳᱭᱮᱥᱴ ᱵᱮᱝᱜᱚᱞ ᱡᱷᱟᱲᱜᱨᱟᱢ ᱡᱮᱞᱟ ᱥᱤᱞᱫᱟᱹ ᱢᱩᱞᱩᱠ ᱛᱟᱹᱨᱤ ᱨᱮ ᱟᱹᱫᱤᱢ ᱠᱷᱮᱨᱣᱟᱞ ᱮᱵᱷᱮᱱ ᱯᱤᱲ, ᱡᱟᱦᱟᱸ ᱟᱹᱛᱩ ᱫᱚ ᱦᱩᱭᱩᱜ ᱠᱟᱱᱟ ᱢᱮᱫᱽᱱᱤ᱾ ᱟᱫᱚ ᱱᱚᱰᱮ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ ᱢᱤᱫ ᱦᱚᱯᱚᱱ ᱵᱟ ᱴᱷᱮᱱ ᱦᱤᱨᱤ᱾ ᱦᱚᱯᱚᱱ ᱵᱟ, ᱪᱮᱫ ᱞᱮᱠᱟ ᱦᱮᱱᱟᱜ ᱢᱮᱭᱟ? ᱱᱤᱭᱟᱹ ᱜᱷᱟᱹᱲᱤ ᱫᱚ ᱱᱟᱯᱟᱭ ᱜᱮ ᱢᱤᱱᱟᱹᱧᱟ ᱵᱟᱹᱵᱩ᱾ ᱟᱢᱟᱜ ᱩᱯᱨᱩᱢ ᱠᱟᱹᱴᱤᱡ ᱮᱢ ᱞᱟᱹᱭ ᱞᱮᱠᱷᱟᱱ ᱟᱹᱰᱤ ᱵᱷᱟᱹᱜᱤ ᱵᱮᱥ ᱠᱚᱜᱼᱟ᱾ ᱟᱫᱚ ᱤᱧᱟᱹᱜ ᱧᱩᱛᱩᱢ ᱫᱚ ᱵᱳᱭᱫᱚᱱᱟᱛᱷ ᱦᱟᱸᱥᱫᱟ, ᱟᱛᱳ ᱫᱚ ᱢᱮᱫᱽᱱᱤ᱾ ᱟᱨ ᱱᱤᱭᱟᱹ ᱜᱷᱟᱹᱲᱤ ᱫᱚ ᱯᱤᱲ ᱨᱮᱱᱟᱜ ᱠᱟᱹᱢᱤ ᱨᱮ ᱵᱟᱦᱟᱞ ᱢᱤᱱᱟᱹᱧᱟ᱾ ᱟᱞᱮᱭᱟᱜ ᱯᱤᱲ ᱫᱚ ᱟᱹᱫᱤᱢ ᱠᱷᱮᱨᱣᱟᱞ ᱮᱵᱷᱮᱱ ᱯᱤᱲ, ᱚᱱᱟ ᱫᱚ ᱮᱲᱜᱚᱫᱟ, ᱚᱱᱟ ᱫᱚ ᱥᱤᱞᱫᱟᱹ ᱢᱩᱞᱩᱠ ᱵᱷᱤᱛᱨᱤ ᱨᱮᱜᱮ ᱢᱮᱱᱟᱜᱼᱟ᱾ ᱟᱨ ᱱᱤᱛᱚᱜ ᱤᱧ ᱫᱚ ᱮᱠᱞᱟ ᱦᱚᱲ ᱛᱚ, ᱪᱟᱥ ᱦᱚᱸ ᱧᱮᱞ ᱦᱩᱭᱩᱜ ᱠᱟᱱ ᱛᱤᱧᱟ᱾ ᱚᱱᱟ ᱢᱟᱧ ᱧᱮᱞ ᱠᱮᱫ ᱢᱮᱭᱟ, ᱤᱧ ᱦᱮᱡ ᱠᱟᱛᱮᱧ ᱧᱮᱞᱮᱫ ᱢᱮᱭᱟ, ᱟᱢ ᱫᱚ ᱦᱩᱲᱩᱢ ᱜᱚᱜ ᱮᱫᱟ᱾ ᱟᱫᱚ ᱱᱤᱭᱟᱹ ᱩᱢᱮᱨ ᱨᱮ ᱦᱩᱲᱩᱢ ᱜᱚᱜ ᱮᱫᱟ, ᱟᱫᱚ ᱛᱤᱱᱟᱹᱜ ᱜᱟᱱ ᱩᱢᱮᱨ ᱦᱩᱭᱩᱜ ᱠᱟᱱ ᱛᱟᱢᱟ? ᱩᱢᱮᱨ ᱫᱚ ᱱᱤᱛᱚᱜ ᱫᱚ ᱦᱩᱭᱩᱜ ᱠᱟᱱ ᱛᱤᱧᱟ 68᱾ 68, ᱢᱟᱱᱮ ᱟᱨ 2 ᱥᱮᱨᱢᱟ ᱠᱷᱟᱱ ᱜᱮ 70 ᱵᱚᱪᱷᱚᱨᱮᱢ ᱞᱮᱵᱮᱫᱟ᱾ ᱦᱮᱸ᱾ ᱵᱟᱦ᱾ ᱟᱨ ᱱᱚᱰᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭ ᱦᱚᱯᱚᱱ ᱵᱟ ᱩᱢᱮᱨ ᱦᱩᱭᱩᱜ ᱠᱟᱱ ᱛᱟᱭᱟ 68 ᱵᱚᱪᱷᱚᱨ᱾ 68 ᱵᱚᱪᱷᱚᱨ ᱵᱚᱭᱮᱥ ᱠᱟᱛᱮ ᱨᱮᱦᱚᱸ ᱦᱳᱲᱳᱭ ᱜᱚᱜ ᱮᱫᱟ᱾ ᱟᱫᱚ ᱱᱚᱣᱟ ᱫᱚ ᱦᱚᱯᱚᱱ ᱵᱟ ᱪᱤᱠᱟᱹᱛᱮ ᱥᱚᱢᱵᱷᱚᱵ? ᱟᱢ ᱱᱚᱜᱼᱚᱭ ᱱᱤᱛᱚᱜ ᱦᱚᱸᱢ ᱜᱚᱜ ᱮᱫᱟ, ᱦᱳᱲᱳᱢ ᱜᱚᱜ ᱮᱫᱟ᱾ ᱟᱫᱚ ᱢᱚᱱᱮ ᱡᱩᱫᱤ ᱛᱟᱦᱮᱱᱟ, ᱟᱹᱰᱤ ᱟᱢᱫᱟ ᱠᱟᱹᱢᱤ ᱜᱮ ᱜᱟᱱᱚᱜᱼᱟ ᱵᱟᱹᱵᱩ᱾ ᱟᱪᱪᱷᱟ᱾ ᱪᱮᱫ ᱞᱮᱠᱟ? ᱛᱟᱦᱚᱞᱮ ᱡᱩᱫᱤ ᱠᱟᱹᱢᱤ ᱦᱩᱭᱩᱜ ᱛᱟᱢᱟ, ᱟᱨ ᱦᱚᱲᱢᱚ ᱨᱮᱱᱟᱜ ᱫᱟᱲᱮ ᱡᱚᱛᱚᱱ ᱡᱚᱜᱟᱣ ᱦᱩᱭᱩᱜᱼᱟ᱾ ᱡᱚᱢ ᱧᱩ ᱠᱚ ᱴᱷᱤᱠ ᱴᱷᱟᱠ ᱡᱚᱢ ᱧᱩ ᱦᱩᱭᱩᱜᱼᱟ, ᱡᱟᱦᱟᱸᱴᱟᱜ ᱡᱚᱢ ᱧᱩ ᱛᱮ ᱱᱟᱯᱟᱭᱮᱢ ᱛᱟᱦᱮᱱᱟ, ᱚᱱᱠᱟᱱᱟᱜ ᱜᱮ ᱡᱚᱢ ᱧᱩ ᱦᱩᱭᱩᱜᱼᱟ᱾ ᱟᱨ ᱡᱟᱦᱟᱸᱴᱟᱜ ᱡᱚᱢ ᱧᱩ ᱛᱮᱫᱚ ᱱᱟᱯᱟᱭ ᱵᱟᱢ ᱛᱟᱦᱮᱱᱟ, ᱚᱱᱠᱟᱱᱟᱜ ᱪᱮᱫᱟᱜ ᱮᱢ ᱡᱚᱢ ᱧᱩᱭᱟ? ᱟᱫᱚ ᱤᱧ ᱨᱮᱱ ᱫᱚ ᱠᱚᱲᱟ ᱜᱤᱫᱽᱨᱟᱹ ᱵᱟᱹᱱᱩᱜ ᱠᱚᱣᱟ ᱛᱚ᱾ ᱟᱪᱪᱷᱟ᱾ ᱟᱫᱚ ᱚᱠᱚᱭᱮ ᱠᱟᱹᱢᱤ ᱛᱤᱧᱟ? ᱤᱧ ᱫᱚ ᱤᱧ ᱠᱟᱹᱢᱤ ᱦᱩᱭᱩᱜ ᱛᱤᱧᱟ, ᱱᱚᱣᱟᱧ ᱩᱭᱦᱟᱹᱨ ᱟᱠᱟᱫᱟ, ᱚᱱᱟ ᱦᱚᱛᱮᱡ ᱛᱤᱧ ᱞᱟᱹᱭᱫᱟ ᱦᱚᱲᱢᱚ ᱨᱮᱱᱟᱜ ᱫᱟᱲᱮ ᱴᱷᱤᱠ ᱴᱷᱟᱠ ᱫᱚᱦᱚ ᱦᱩᱭᱩᱜ ᱛᱤᱧᱟ᱾ ᱟᱫᱚ ᱱᱤᱛᱚᱜ ᱢᱟᱛᱚ ᱴᱨᱟᱠᱴᱚᱨ ᱠᱚ ᱢᱮᱱᱟᱜᱼᱟ, ᱚᱱᱟ ᱛᱮᱦᱚᱸ ᱨᱟᱠᱟᱵ ᱜᱟᱱᱚᱜᱼᱟ, ᱢᱮᱱᱠᱷᱟᱱ ᱟᱢ ᱫᱚ ᱟᱢ ᱱᱤᱡᱮ ᱛᱮᱢ ᱜᱚᱜ ᱮᱫᱟ, ᱟᱫᱚ ᱚᱱᱟ ᱨᱮᱱᱟᱜ ᱜᱚᱜ ᱨᱮᱱᱟᱜ ᱠᱟᱨᱚᱱ ᱫᱚ ᱪᱮᱫ ᱠᱟᱱᱟ? ᱫᱟᱲᱮᱭᱟᱜ ᱟᱹᱧ, ᱱᱚᱣᱟ ᱢᱤᱫᱴᱟᱝ ᱠᱟᱨᱚᱱ ᱠᱟᱱᱟ᱾ ᱟᱨ ᱢᱤᱫᱴᱟᱝ ᱠᱟᱨᱚᱱ ᱠᱟᱱᱟ, ᱛᱩᱲᱤ ᱜᱚᱴᱟ ᱫᱷᱟᱨᱮ ᱮᱨ ᱢᱮᱱᱟᱜᱼᱟ᱾ ᱟᱪᱪᱷᱟ᱾ ᱛᱟᱦᱚᱞᱮ ᱚᱸᱰᱮ ᱠᱷᱚᱱ ᱫᱚ ᱜᱟᱹᱰᱤ ᱦᱚᱸ ᱵᱟᱝ ᱵᱚᱞᱚᱱᱟ, ᱟᱨ ᱮᱢᱚᱱ ᱜᱮ ᱡᱟᱭᱜᱟ ᱦᱟᱸᱰᱮ ᱱᱟᱰᱮ ᱡᱟᱸᱜᱮ ᱢᱮᱱᱟᱜᱼᱟ᱾ ᱟᱫᱚ ᱡᱩᱫᱤ ᱱᱚᱣᱟ ᱜᱟᱹᱰᱤ ᱛᱤᱧ ᱥᱟᱜᱟᱲ ᱦᱚᱪᱚᱭᱟ, ᱛᱟᱦᱚᱞᱮ ᱜᱟᱹᱰᱤ ᱦᱚᱸ ᱵᱚᱞᱚᱱᱟ ᱟᱨ ᱦᱟᱸᱰᱮ ᱱᱟᱰᱮ ᱠᱷᱚᱱ ᱟᱹᱜᱩ ᱦᱩᱭᱩᱜᱼᱟ᱾ ᱦᱮᱸ, ᱚᱱᱟ ᱢᱤᱫᱴᱟᱝ ᱚᱥᱩᱵᱤᱫᱷᱟ ᱦᱩᱭᱩᱜ ᱠᱟᱱᱟ᱾ ᱠᱟᱡᱮ ᱱᱤᱡᱮ ᱛᱮᱜᱮ ᱜᱚᱜ ᱦᱩᱭᱩᱜᱼᱟ᱾ ᱟᱨ ᱱᱚᱰᱮ ᱡᱮ ᱵᱟᱨᱭᱟ ᱯᱮᱭᱟ ᱦᱚᱲᱤᱧ ᱞᱟᱜᱟᱣ ᱠᱚᱣᱟ, ᱚᱱᱟ ᱦᱚᱸ ᱥᱩᱵᱤᱫᱷᱟ ᱵᱟᱹᱱᱩᱜᱼᱟ᱾ ᱠᱟᱨᱚᱱ ᱵᱟᱨ ᱦᱚᱲ ᱵᱮᱜᱚᱨ ᱵᱟᱹᱲᱛᱤ ᱫᱚ ᱵᱟᱝ ᱜᱟᱱᱚᱜᱼᱟ ᱛᱚ᱾ ᱦᱟᱱᱟ ᱫᱷᱟᱨᱮ ᱢᱤᱫ ᱦᱚᱲᱮ ᱛᱚᱞᱟ, ᱱᱚᱣᱟ ᱫᱷᱟᱨᱮ ᱢᱤᱫ ᱦᱚᱲ, ᱚᱱᱟ ᱠᱷᱚᱱ ᱟᱨ ᱢᱤᱫᱴᱟᱝ ᱦᱚᱲ ᱛᱟᱞᱚᱢ ᱯᱟᱨᱚᱢ ᱠᱟᱛᱮ ᱟᱨ ᱢᱤᱫ ᱴᱷᱮᱱᱮ ᱛᱚᱞᱟ, ᱚᱱᱠᱟ ᱫᱚ ᱵᱟᱝ ᱜᱟᱱᱚᱜᱼᱟ᱾ ᱟᱪᱪᱷᱟ᱾ ᱠᱟᱡᱮ ᱱᱤᱡᱮ ᱛᱮᱜᱮ ᱫᱟᱲᱮ ᱦᱚᱸᱧ ᱫᱟᱲᱮᱭᱟᱜᱼᱟ, ᱟᱨ ᱡᱚᱢ ᱦᱚᱸᱛᱚ ᱦᱩᱭᱩᱜ ᱜᱮᱭᱟ, ᱟᱨ ᱡᱚᱢ ᱦᱚᱸᱧ ᱡᱚᱢ ᱟᱠᱟᱫ ᱜᱮᱭᱟ᱾ ᱚᱱᱟ ᱦᱚᱛᱮᱡ ᱛᱤᱧ ᱢᱚᱱᱮᱭᱮᱫᱟ ᱱᱤᱡᱮ ᱛᱮᱜᱮ ᱠᱟᱹᱢᱤ ᱞᱮᱠᱷᱟᱱ ᱠᱷᱩᱵ ᱵᱷᱟᱜᱮᱜᱼᱟ᱾ ᱛᱟᱨ ᱢᱟᱱᱮ ᱟᱨᱚ ᱛᱚ ᱦᱟᱸᱜ ᱫᱤᱱ ᱦᱚᱭᱛᱳ ᱵᱟᱹᱧ ᱠᱟᱹᱢᱤᱭᱟ, ᱦᱚᱭᱛᱳ ᱫᱟᱬᱟ ᱦᱚᱸ ᱫᱟᱬᱟᱱᱟᱹᱧ, ᱠᱷᱚᱨᱪᱟ ᱦᱚᱸᱧ ᱠᱷᱚᱨᱪᱟᱭᱟ᱾ ᱠᱟᱡᱮ ᱠᱷᱚᱨᱪᱟ ᱛᱮᱫ ᱫᱚ ᱡᱟᱦᱟᱸ ᱞᱮᱠᱟᱛᱮ ᱠᱤᱪᱷᱩ ᱱᱚᱰᱮᱧ ᱠᱚᱢ ᱞᱮᱠᱷᱟᱱ ᱚᱱᱟ ᱠᱷᱚᱨᱪᱟ ᱠᱚᱛᱮ ᱜᱮ ᱦᱟᱱᱛᱮ ᱱᱟᱛᱮᱧ ᱦᱮᱡ ᱥᱮᱱ ᱫᱟᱲᱮᱭᱟᱜᱼᱟ᱾ ᱟᱪᱪᱷᱟ, ᱱᱚᱜᱼᱚᱭ ᱱᱤᱭᱟᱹ ᱵᱚᱭᱮᱥ ᱨᱮᱦᱚᱸ ᱟᱢᱮᱢ ᱜᱚᱜ ᱮᱫᱟ, ᱟᱫᱚ ᱱᱚᱣᱟ ᱫᱚ ᱥᱮᱫᱟᱭ ᱠᱷᱚᱱ ᱜᱮᱢ ᱜᱚᱜ ᱛᱟᱦᱮᱸᱫ ᱱᱚᱝᱠᱟ ᱦᱳᱲᱳ, ᱥᱮ ᱱᱚᱣᱟ ᱱᱤᱛᱚᱜ ᱮᱢ ᱜᱚᱜ ᱮᱫᱟ, ᱚᱠᱟᱴᱟᱜ? ᱟᱫᱚ ᱤᱧ ᱫᱚ ᱯᱟᱹᱦᱤᱞ ᱠᱷᱚᱱ ᱜᱮ ᱤᱧ ᱫᱚ ᱜᱚᱜᱚᱜ ᱨᱤᱱᱤᱡ ᱫᱚ ᱯᱟᱹᱨᱩᱠᱷᱤᱭᱟᱹ᱾ ᱡᱚᱠᱷᱚᱱ ᱤᱧᱟᱹᱜ 18 ᱵᱚᱪᱷᱚᱨ ᱵᱚᱭᱮᱥ ᱦᱩᱭ ᱟᱠᱟᱱ ᱛᱤᱧᱟᱹ, ᱩᱱ ᱠᱷᱚᱱ ᱜᱮ ᱤᱧ ᱫᱚ ᱜᱚᱜ ᱠᱟᱹᱢᱤ ᱫᱚ ᱠᱷᱩᱵ ᱤᱧ ᱠᱩᱥᱤᱭᱟᱜᱼᱟ᱾ ᱟᱫᱚ 18 ᱵᱚᱪᱷᱚᱨ ᱠᱷᱚᱱ ᱜᱤᱧ ᱱᱟᱢᱟᱞ ᱡᱷᱟᱢᱟᱞ ᱟᱠᱟᱫᱟ᱾ 18 ᱵᱚᱪᱷᱚᱨ ᱠᱷᱚᱱ ᱜᱮ ᱟᱛᱳ ᱚᱲᱟᱜ ᱨᱮ ᱢᱩᱱᱤᱥᱤᱧ ᱠᱟᱹᱢᱤ ᱟᱠᱟᱫᱟ᱾ ᱟᱫᱚ ᱱᱮᱛᱟᱨ ᱫᱚ ᱢᱩᱱᱤᱥ ᱠᱚᱫᱚ ᱵᱟᱠᱚ ᱦᱚᱦᱚᱣᱟᱹᱧᱟ, ᱠᱟᱨᱚᱱ ᱵᱩᱡᱷᱟᱹᱣ ᱫᱟᱠᱚ ᱱᱩᱭ ᱫᱚ ᱦᱟᱲᱟᱢ ᱟᱠᱟᱱᱟ ᱛᱚ᱾ ᱟᱫᱚ ᱥᱟᱹᱨᱤ ᱫᱚ ᱥᱟᱹᱨᱤ ᱜᱮ, ᱟᱫᱚ ᱩᱱᱠᱩ ᱫᱟᱲᱮ ᱦᱚᱲ ᱞᱮᱠᱟ ᱫᱚ ᱱᱮᱛᱟᱨ ᱫᱚ ᱫᱟᱹᱲ ᱫᱚ ᱟᱫᱚ ᱵᱟᱹᱧ ᱫᱟᱹᱲ ᱫᱟᱲᱮᱭᱟᱜᱼᱟ᱾ ᱢᱮᱱᱠᱷᱟᱱ ᱫᱟᱲᱮ ᱦᱚᱲ ᱞᱮᱠᱟ ᱫᱚᱢ ᱠᱟᱹᱢᱤ ᱠᱟᱱᱟ, ᱚᱱᱟ ᱫᱚᱞᱮ ᱧᱮᱞ ᱠᱮᱫ ᱢᱮᱭᱟ᱾ ᱦᱮᱸ, ᱟᱫᱚ ᱠᱟᱹᱢᱤ ᱫᱚ ᱦᱩᱭᱩᱜ ᱜᱮᱭᱟ᱾ ᱟᱨ ᱚᱱᱟ ᱥᱟᱶᱛᱮ ᱱᱚᱜᱼᱚᱭ ᱡᱮ ᱱᱚᱜᱼᱚᱭ ᱵᱟᱹᱫᱽ ᱨᱮ, ᱢᱟᱱᱮ ᱢᱟᱴᱷ ᱜᱷᱟᱴ ᱨᱮᱢ ᱠᱟᱹᱢᱤ ᱠᱟᱱᱟ, ᱟᱢᱟᱜ ᱱᱤᱡᱮᱨᱟᱜ ᱦᱳᱲᱳ ᱜᱚᱜ ᱠᱟᱛᱮᱢ ᱟᱹᱜᱩᱭᱮᱫᱟ, ᱚᱱᱟ ᱥᱟᱶ ᱥᱟᱶᱛᱮ ᱟᱨᱚ ᱢᱟᱨᱟᱝ ᱠᱟᱹᱢᱤ ᱢᱤᱫᱴᱟᱝ ᱱᱚᱣᱟ ᱯᱤᱲ ᱨᱮᱱᱟᱜ ᱟᱺᱜᱤᱵᱷᱟᱨᱮᱢ ᱦᱟᱛᱟᱣ ᱠᱟᱫᱟ, ᱡᱟᱦᱟᱸ ᱫᱚ ᱯᱟᱨᱜᱟᱱᱟ ᱵᱟᱵᱟ ᱞᱮᱠᱟᱛᱮ ᱱᱚᱣᱟ ᱯᱤᱲ ᱨᱮᱱ ᱢᱟᱹᱡᱷᱤ ᱵᱟᱵᱟ ᱠᱚ ᱵᱟᱪᱷᱱᱟᱣ ᱟᱠᱟᱫ ᱢᱮᱭᱟ᱾ ᱚᱱᱟ ᱠᱟᱹᱢᱤ ᱨᱮ ᱪᱮᱫ ᱞᱮᱠᱟ, ᱢᱟᱱᱮ ᱪᱮᱫ ᱞᱮᱠᱟᱢ ᱠᱟᱹᱢᱤ ᱠᱟᱱ ᱛᱟᱵᱚᱱᱟ? ᱟᱫᱚ ᱱᱚᱣᱟ ᱢᱟᱛᱚ ᱮᱠᱞᱟ ᱛᱮᱱᱟᱜ ᱠᱟᱹᱢᱤ ᱢᱟᱛᱚ ᱵᱟᱝ ᱠᱟᱱᱟ, ᱠᱟᱹᱢᱤ ᱨᱮᱱᱟᱜ ᱨᱟᱹᱥᱠᱟᱹ ᱢᱟᱛᱚ ᱢᱮᱱᱟᱜ ᱜᱮᱭᱟ, ᱟᱨ ᱫᱚᱨᱠᱟᱨ ᱦᱚᱸᱧ ᱵᱩᱡᱷᱟᱹᱣ ᱮᱫᱟ᱾ ᱟᱫᱚ ᱜᱚᱲᱚ ᱜᱚᱯᱚᱲᱚ ᱪᱮᱛᱟᱱ ᱨᱮ ᱱᱚᱣᱟ ᱫᱚ᱾ ᱥᱟᱵ ᱢᱮ ᱢᱤᱫᱴᱟᱝ ᱯᱷᱩᱴᱵᱚᱞ ᱠᱷᱮᱞ ᱦᱩᱭᱩᱜᱼᱟ, ᱯᱷᱩᱴᱵᱚᱞ ᱠᱷᱮᱞ ᱨᱮ ᱡᱩᱫᱤ ᱠᱮᱯᱴᱮᱱ ᱮᱠᱞᱟᱭ ᱢᱚᱱᱮᱭᱟ, ᱠᱤᱱᱛᱩ ᱯᱞᱮᱭᱟᱨ ᱠᱚ ᱡᱩᱫᱤ ᱠᱷᱮᱞᱳᱰ ᱵᱟᱠᱚ ᱢᱚᱱᱮᱭᱟ, ᱛᱟᱦᱚᱞᱮ ᱠᱷᱟᱱ ᱫᱚ ᱠᱮᱯᱴᱮᱱ ᱮᱠᱞᱟ ᱛᱮ ᱪᱮᱫ ᱮ ᱪᱤᱠᱟᱹᱭᱟ? ᱟᱫᱚ ᱚᱱᱮ ᱚᱱᱠᱟ, ᱟᱫᱚ ᱠᱟᱹᱢᱤ ᱫᱚ, ᱤᱧᱟᱹᱜ ᱠᱟᱹᱢᱤ ᱨᱮᱱᱟᱜ ᱟᱸᱥ ᱫᱚ ᱢᱮᱱᱟᱜᱼᱟ ᱡᱮ ᱱᱚᱣᱟ ᱤᱧᱟᱹᱜ ᱯᱤᱨᱤᱭᱳᱰ ᱫᱚ ᱦᱩᱭᱩᱜ ᱠᱟᱱ ᱛᱤᱧᱟᱹ ᱱᱚᱣᱟ ᱥᱟᱶᱛᱟ ᱧᱮᱞ ᱥᱮ ᱥᱟᱶᱛᱟ ᱠᱚᱨᱮᱱᱟᱜ ᱠᱟᱹᱢᱤ ᱞᱟᱹᱜᱤᱫ ᱜᱮ ᱤᱧᱟᱹᱜ ᱱᱚᱣᱟ ᱫᱚ ᱚᱠᱛᱚ ᱠᱟᱱᱟ, ᱱᱚᱣᱟ ᱚᱠᱛᱚ ᱫᱚ᱾ ᱟᱨ ᱫᱷᱚᱱ ᱫᱩᱨᱤᱵᱽ ᱟᱨᱡᱟᱣ ᱞᱟᱹᱜᱤᱫ ᱥᱚᱢᱚᱭ ᱫᱚ ᱯᱟᱨᱚᱢ ᱪᱟᱞᱟᱣ ᱟᱠᱟᱱᱟ᱾ ᱚᱱᱟ ᱫᱚ ᱡᱟᱦᱟᱸ ᱜᱮ ᱦᱩᱭ ᱟᱠᱟᱱ, ᱚᱱᱛᱮ ᱫᱚ ᱟᱫᱚ ᱵᱟᱹᱧ ᱠᱚᱭᱚᱜᱟ, ᱠᱟᱨᱚᱱ ᱱᱚᱣᱟ ᱯᱤᱨᱤᱭᱳᱰ ᱨᱮ ᱥᱮᱥ ᱦᱟᱹᱵᱤᱡ ᱤᱧ ᱱᱚᱣᱟ ᱥᱟᱶᱛᱟ ᱨᱮᱱᱟᱜ ᱠᱟᱹᱢᱤ ᱥᱟᱞᱟᱜ ᱡᱚᱯᱲᱟᱣ ᱤᱧ ᱛᱟᱦᱮᱱᱟ, ᱱᱚᱣᱟ ᱤᱧ ᱟᱥᱤᱧ ᱫᱚᱦᱚ ᱟᱠᱟᱫᱟ᱾ ᱟᱪᱪᱷᱟ, ᱯᱟᱨᱜᱟᱱᱟ ᱵᱟᱵᱟ, ᱟᱨ ᱢᱤᱫᱴᱟᱝ ᱠᱩᱠᱞᱤ, ᱱᱚᱜᱼᱚᱭ ᱟᱢᱮᱢ ᱱᱤᱛᱚᱜ ᱦᱚᱸ 68 ᱵᱚᱪᱷᱚᱨ, ᱢᱮᱱᱮᱫ ᱟᱨ 2 ᱥᱮᱨᱢᱟ ᱠᱷᱟᱱ ᱜᱮ ᱟᱢ 70 ᱵᱚᱪᱷᱚᱨᱮᱢ ᱞᱮᱵᱮᱫ ᱮᱱᱟ, ᱮᱱᱛᱮ ᱨᱮᱦᱚᱸ ᱱᱚᱜᱼᱚᱭ ᱮᱢ ᱜᱚᱜ ᱮᱫᱟ ᱦᱳᱲᱳ, ᱧᱮᱞ ᱠᱮᱫ ᱢᱮᱭᱟᱞᱮ, ᱟᱹᱜᱩ ᱠᱮᱫᱟᱢ᱾ ᱟᱫᱚ ᱛᱤᱱᱟᱹᱜ ᱜᱟᱱ ᱠᱟᱛᱮ ᱮᱢ ᱜᱚᱜ ᱮᱫᱟ? ᱜᱚᱜ ᱫᱚ ᱢᱤᱫ ᱯᱚᱱ ᱠᱟᱛᱮ᱾ ᱟᱪᱪᱷᱟ᱾ ᱦᱮᱸ, ᱟᱫᱚ ᱨᱟᱣᱟᱞ ᱞᱮᱱᱠᱷᱟᱱ ᱫᱚ ᱵᱮᱥᱤ ᱦᱚᱸ ᱛᱚᱞ ᱦᱩᱭᱩᱜᱼᱟ, ᱟᱨ ᱡᱩᱫᱤ ᱚᱱᱠᱟ ᱞᱮᱠᱟᱱᱟᱜ ᱫᱚᱢᱮ ᱦᱩᱭ ᱦᱳᱲᱳ ᱦᱩᱭᱩᱜᱼᱟ, ᱛᱟᱦᱚᱞᱮ ᱠᱷᱟᱱ ᱫᱚ ᱚᱱᱟ ᱠᱷᱚᱱ ᱠᱟᱹᱴᱤᱡ ᱠᱚᱢᱚᱜ ᱜᱮᱭᱟ᱾ ᱟᱪᱪᱷᱟ᱾ ᱢᱤᱫ ᱯᱚᱱ ᱠᱟᱛᱮᱢ ᱜᱚᱜ ᱮᱫᱟ, ᱚᱱᱟ ᱦᱚᱸ ᱟᱹᱰᱤ ᱟᱢᱫᱟ᱾ ᱢᱤᱫ ᱯᱚᱱ ᱡᱟᱦᱟᱸᱭ ᱦᱳᱲᱳ ᱠᱚ ᱵᱟᱲᱟᱭᱟ, ᱩᱱᱠᱩ ᱠᱚ ᱵᱩᱡᱽ ᱫᱟᱲᱮᱭᱟᱜ ᱠᱟᱱᱟ ᱡᱮ ᱛᱤᱱᱟᱹᱜ ᱠᱟᱱᱟ ᱢᱤᱫ ᱯᱚᱱ, ᱢᱟᱱᱮ ᱛᱤᱱᱟᱹᱜ ᱵᱷᱟᱨᱤᱭᱟ᱾ ᱟᱫᱚ ᱟᱯᱮ ᱵᱤᱫᱟᱹᱞ ᱨᱮᱫᱚ ᱚᱠᱟ ᱞᱮᱠᱟ ᱯᱮ ᱡᱚᱢ ᱞᱮᱫ ᱠᱷᱟᱹᱛᱤᱨ ᱱᱤᱛᱚᱜ ᱦᱚᱸ ᱚᱱᱟ ᱫᱟᱲᱮ ᱦᱮᱱᱟᱜ ᱛᱟᱯᱮᱭᱟ? ᱢᱮᱱᱠᱷᱟᱱ ᱱᱤᱛᱚᱜ ᱡᱟᱦᱟᱸ ᱧᱮᱞᱚᱜᱚᱜ ᱠᱟᱱᱟ, ᱱᱤᱛᱚᱜ ᱨᱮᱱ ᱡᱮᱱᱟᱨᱮᱥᱚᱱ ᱠᱚ, ᱱᱩᱱᱫᱤᱱ ᱠᱤ ᱟᱞᱮ ᱱᱚᱝᱠᱟ ᱞᱮ, ᱟᱯᱮ ᱞᱮᱠᱟ ᱞᱮ ᱠᱟᱹᱢᱤ ᱫᱟᱲᱮᱭᱟᱜᱼᱟ ᱚᱱᱟ ᱩᱢᱮᱨ ᱦᱟᱹᱵᱤᱡ ᱛᱮ? ᱟᱫᱚ ᱵᱟᱹᱵᱩ, ᱡᱩᱫᱤ ᱯᱮ ᱢᱚᱱᱮᱭᱟ, ᱫᱟᱲᱮᱭᱟᱜ ᱜᱮᱭᱟ ᱯᱮ᱾ ᱟᱪᱪᱷᱟ᱾ ᱪᱮᱫᱟᱜ ᱵᱟᱝᱢᱟ ᱡᱚᱢ ᱛᱚᱵᱮ ᱠᱤᱱᱛᱩ ᱚᱱᱠᱟ ᱞᱮᱠᱟᱱᱟᱜ ᱡᱚᱢ ᱧᱩ ᱦᱩᱭᱩᱜᱼᱟ᱾ ᱟᱪᱪᱷᱟ, ᱚᱱᱟ ᱡᱩᱫᱤ ᱠᱟᱹᱴᱤᱡ ᱮᱢ ᱞᱟᱹᱭ ᱠᱮᱭᱟ, ᱢᱟᱱᱮ ᱚᱠᱟ ᱞᱮᱠᱟᱢ ᱡᱚᱢ ᱧᱩ ᱞᱮᱫ ᱛᱮ ᱱᱤᱛᱚᱜ ᱦᱟᱹᱵᱤᱡ 68 ᱵᱚᱪᱷᱚᱨ ᱵᱚᱭᱮᱥ ᱨᱮᱦᱚᱸ ᱢᱟᱱᱮ ᱦᱳᱲᱳᱢ ᱜᱚᱜ ᱮᱫᱟ? ᱯᱟᱹᱦᱤᱞ ᱤᱧᱟᱹᱜ ᱯᱷᱮᱰ ᱡᱤᱵᱚᱱ ᱨᱮᱱᱟᱜ ᱠᱟᱛᱷᱟ ᱠᱷᱚᱱ ᱜᱤᱧ ᱞᱟᱹᱭᱟ᱾ ᱤᱧ ᱜᱤᱫᱽᱨᱟᱹ ᱚᱠᱛᱚ ᱡᱚᱠᱷᱚᱱ ᱤᱥᱠᱩᱞᱤᱧ ᱪᱟᱞᱟᱜᱼᱟ, ᱤᱧ ᱫᱚ ᱟᱹᱰᱤ ᱱᱟᱱᱦᱟ ᱜᱤᱧ ᱛᱟᱦᱮᱸ ᱠᱟᱱᱟ᱾ ᱟᱫᱚ ᱤᱧᱨᱮᱱ ᱜᱟᱛᱮ ᱜᱤᱫᱽᱨᱟᱹ ᱠᱚ ᱢᱤᱛᱟᱹᱧᱟ ᱠᱟᱬᱮᱫ᱾ ᱠᱟᱬᱮᱫ ᱠᱷᱚᱱ ᱦᱚᱸ ᱟᱨᱚ ᱮᱸᱜᱟᱛᱮ ᱮᱥ ᱥᱮᱥ ᱨᱮᱠᱚ ᱡᱳᱜᱟᱜ ᱛᱤᱧᱟ ᱮᱸᱜᱟᱛᱮ᱾ ᱱᱟᱥᱮ ᱱᱟᱥᱮ ᱚᱞᱚᱜ ᱫᱚᱞᱮ ᱥᱮᱬᱟ ᱟᱠᱟᱫᱟ ᱛᱚ, ᱟᱪᱪᱷᱟ᱾ ᱮᱥ ᱤ ᱮᱥ ᱡᱳᱜᱽ ᱨᱮᱱᱟᱜ᱾ ᱟᱫᱚ ᱠᱟᱬᱮᱫ ᱚᱱᱠᱟ ᱠᱚ ᱢᱤᱛᱟᱹᱧᱟ᱾ ᱟᱫᱚ ᱩᱱ ᱢᱟᱨᱟᱝ ᱡᱷᱟᱢᱯᱟᱲ ᱥᱟᱺᱦᱤᱡ ᱦᱚᱲ ᱠᱟᱹᱱᱟᱹᱧ ᱟᱨ ᱡᱷᱚᱛᱚ ᱜᱤᱫᱽᱨᱟᱹ ᱠᱷᱚᱱᱤᱧ ᱨᱳᱜᱟ, ᱤᱧ ᱦᱚᱸᱧ ᱵᱩᱡᱷᱟᱹᱣ ᱮᱫᱟ ᱥᱟᱹᱨᱤ ᱜᱮᱛᱚ ᱮᱸᱜᱟᱛᱮ ᱡᱷᱚᱛᱚ ᱦᱚᱲ ᱠᱷᱚᱱ ᱤᱧ ᱫᱚᱧ ᱨᱳᱜᱟ ᱫᱚᱭᱟ᱾ ᱩᱱ ᱥᱚᱢᱚᱭ ᱢᱤᱫᱴᱟᱝ ᱪᱤᱱᱛᱟᱹ ᱯᱟᱲᱟᱣ ᱟᱹᱫᱤᱧᱟ, ᱛᱟᱦᱞᱮ ᱤᱧᱟᱹᱜ ᱦᱚᱸᱛᱚ ᱦᱚᱲ ᱞᱮᱠᱟ ᱤᱧᱟᱹᱜ ᱦᱚᱸ ᱦᱚᱲᱢᱚ ᱛᱮᱭᱟᱨ ᱦᱩᱭᱩᱜ ᱛᱤᱧᱟᱹ᱾ ᱟᱫᱚ ᱢᱤᱫᱴᱟᱝ ᱦᱚᱲᱮ ᱢᱤᱛᱟᱹᱧ ᱠᱟᱱᱟ, ᱞᱟᱹᱭᱫᱟ, "ᱮᱭᱟ, ᱚᱲᱟᱜ ᱨᱮ ᱜᱟᱹᱭ ᱛᱚᱣᱟ ᱦᱚᱸ ᱢᱮᱱᱟᱜ ᱛᱟᱢᱟ ᱟᱨ ᱥᱤᱢ ᱵᱤᱞᱤ ᱠᱚ, ᱱᱚᱣᱟ ᱠᱚᱢ ᱡᱚᱢ ᱞᱮᱠᱷᱟᱱ ᱵᱷᱟᱜᱤᱜᱼᱟ᱾" ᱟᱫᱚ 15-20 ᱫᱤᱱ ᱡᱚᱠᱷᱚᱱᱤᱧ ᱡᱚᱢ ᱠᱮᱫᱟ, 15-20 ᱫᱤᱱ ᱡᱚᱢ ᱛᱮᱜᱮ ᱤᱧᱟᱹᱜ ᱦᱚᱲᱢᱚ ᱨᱮᱱᱟᱜ ᱪᱮᱦᱨᱟ ᱦᱚᱸ ᱱᱟᱯᱟᱭᱮᱱᱟ᱾ ᱟᱫᱚ ᱩᱱᱠᱩ ᱡᱟᱦᱟᱸᱭ ᱤᱥᱠᱩᱞ ᱨᱮᱱ ᱜᱟᱛᱮ ᱠᱚᱠᱚ ᱢᱤᱛᱟᱹᱧᱟ, "ᱪᱤᱞᱤᱭᱟ, ᱪᱟᱹᱠᱨᱤᱢ ᱵᱚᱞᱚᱭᱮᱱᱟ ᱥᱮ ᱪᱮᱫ?" ᱟᱫᱚᱧ ᱞᱟᱹᱭᱫᱟ, "ᱵᱟᱝ ᱭᱟ, ᱚᱠᱟᱨᱮ?" "ᱪᱮᱫ ᱠᱚᱫᱚᱢ ᱡᱚᱢ ᱮᱫᱟ?" ᱟᱫᱚᱧ ᱞᱟᱹᱭᱫᱟ, "ᱪᱮᱫ ᱭᱟᱢ ᱡᱚᱢᱟ, ᱫᱟᱠᱟ ᱩᱛᱩ ᱪᱷᱟᱲᱟ ᱟᱯᱱᱟᱨᱟᱜ ᱫᱚ ᱡᱚᱢ ᱛᱮᱱᱟᱜ ᱫᱚ ᱪᱮᱫ ᱦᱮᱱᱟᱜᱼᱟ?" ᱛᱟᱨ ᱢᱟᱡᱷᱟᱢᱟᱡᱷᱤ ᱚᱠᱛᱚ ᱨᱮᱫᱚ ᱚᱱᱠᱟ ᱞᱮᱠᱟᱱᱟᱜ ᱡᱚᱢ ᱧᱩ ᱫᱚ ᱵᱟᱝ ᱧᱟᱢ ᱞᱮᱱᱟ᱾ ᱠᱷᱟᱹᱞᱤ ᱫᱟᱠᱟ ᱩᱛᱩ ᱡᱚᱢ ᱠᱟᱛᱮ ᱜᱮ ᱱᱟᱯᱟᱭ ᱫᱚᱧ ᱛᱟᱦᱮᱸ ᱠᱟᱱᱟ᱾ ᱟᱪᱪᱷᱟ᱾ ᱢᱟᱱᱮ ᱮᱢᱱᱤ ᱟᱲᱟᱜ ᱥᱟᱠᱟᱢ ᱟᱨ ᱡᱟᱦᱟᱸ ᱞᱮᱠᱟ ᱟᱵᱚ ᱟᱛᱳ ᱚᱲᱟᱜ ᱨᱮᱵᱚᱱ ᱡᱚᱢᱟ, ᱚᱱᱠᱟ ᱠᱟᱛᱮ ᱜᱮ ᱟᱢ ᱫᱚᱢ ᱡᱚᱢ ᱠᱟᱫᱟ, ᱫᱟᱠᱟ ᱠᱚᱦᱚᱸᱢ ᱡᱚᱢ ᱮᱫᱟ᱾ ᱦᱮᱸ, ᱦᱮᱸ᱾ ᱱᱚᱰᱮ ᱵᱚᱱ ᱟᱸᱡᱚᱢ ᱠᱮᱫᱟ ᱡᱮ ᱦᱚᱯᱚᱱ ᱵᱟ ᱪᱮᱫ ᱠᱚᱭ ᱡᱚᱢᱟ, ᱚᱱᱟ ᱮᱠᱫᱚᱢ ᱥᱟᱵᱷᱟᱵᱤᱠ ᱡᱟᱦᱟᱸ ᱟᱵᱚ, ᱚᱱᱟ ᱢᱩᱫᱽᱨᱮ ᱡᱟᱦᱟᱸ ᱟᱵᱚ ᱮᱠᱫᱚᱢ ᱚᱲᱟᱜ ᱠᱚᱨᱮ ᱡᱟᱦᱟᱸ ᱵᱤᱞᱤ ᱠᱚ ᱧᱟᱢᱚᱜᱼᱟ, ᱥᱤᱢ ᱵᱤᱞᱤ ᱠᱚ, ᱚᱱᱟ ᱥᱟᱶᱛᱮ ᱟᱲᱟᱜ ᱥᱟᱠᱟᱢ, ᱟᱨ ᱡᱩᱫᱤ ᱛᱚᱣᱟ ᱛᱟᱦᱮᱱᱟ, ᱟᱵᱚ ᱫᱚ ᱜᱟᱹᱭ ᱰᱟᱝᱨᱤ ᱟᱹᱥᱩᱞ ᱦᱚᱲ ᱠᱟᱱᱟ ᱵᱚᱱ ᱥᱮᱫᱟᱭ ᱠᱷᱚᱱ ᱜᱮ, ᱟᱫᱚ ᱛᱚᱣᱟ ᱠᱚ ᱛᱟᱦᱮᱱᱟ, ᱚᱱᱟ ᱠᱚᱜᱮᱭ ᱡᱚᱢ ᱧᱩ ᱠᱟᱫᱟᱭ᱾ ᱱᱚᱰᱮ ᱧᱟᱢ ᱦᱩᱭ ᱞᱮᱱᱟ ᱟᱹᱫᱤᱢ ᱠᱷᱮᱨᱣᱟᱞ ᱮᱵᱷᱮᱱ ᱯᱤᱲ ᱨᱤᱱᱤᱡ ᱯᱟᱨᱜᱟᱱᱟ ᱵᱟᱵᱟ, ᱡᱟᱦᱟᱸ ᱫᱚ ᱥᱤᱞᱫᱟᱹ ᱢᱩᱞᱩᱠ ᱛᱟᱹᱨᱤ ᱨᱮ ᱢᱮᱱᱟᱜ ᱟᱠᱟᱫᱟ᱾ ᱱᱚᱰᱮ ᱱᱚᱣᱟ ᱠᱟᱛᱷᱟ ᱵᱚᱱ ᱟᱸᱡᱚᱢ ᱠᱮᱫᱟ ᱯᱟᱨᱜᱟᱱᱟ ᱵᱟᱵᱟ᱾ ᱯᱟᱨᱜᱟᱱᱟ ᱵᱟᱵᱟ ᱱᱤᱭᱟᱹ ᱵᱚᱭᱮᱥ ᱨᱮ ᱡᱟᱦᱟᱸ ᱯᱨᱟᱭ 70 ᱵᱚᱪᱷᱚᱨ ᱞᱮᱵᱮᱫᱚᱜ ᱟᱭ ᱟᱨ 2 ᱥᱮᱨᱢᱟ ᱠᱷᱟᱱ ᱜᱮ, ᱚᱱᱟ ᱵᱚᱭᱮᱥ ᱨᱮ ᱡᱚᱠᱷᱚᱱ ᱦᱳᱲᱳ ᱜᱚᱜ ᱧᱮᱞ ᱦᱩᱭᱱᱟ, ᱟᱫᱚ ᱱᱚᱰᱮ ᱚᱱᱟ ᱠᱷᱟᱹᱛᱤᱨ ᱜᱮ ᱟᱡ ᱥᱟᱞᱟᱜ ᱠᱩᱠᱞᱤ ᱨᱚᱯᱚᱲ ᱦᱩᱭᱱᱟ᱾ ᱱᱚᱰᱮ ᱵᱚᱱ ᱟᱸᱡᱚᱢ ᱠᱮᱫᱟ ᱯᱟᱨᱜᱟᱱᱟ ᱵᱟᱵᱟᱣᱟᱜ ᱠᱟᱛᱷᱟ, ᱚᱠᱟ ᱞᱮᱠᱟ ᱱᱤᱛᱚᱜ ᱦᱚᱸ ᱟᱵᱚ ᱦᱳᱲᱳᱭ ᱜᱚᱜ ᱟᱵᱚᱱ ᱠᱟᱱᱟ᱾ ᱟᱹᱰᱤ ᱟᱭᱢᱟ ᱫᱟᱢᱟᱱ ᱚᱠᱛᱚ ᱱᱚᱰᱮ ᱮᱢ ᱠᱷᱟᱹᱛᱤᱨ, ᱢᱟ ᱯᱟᱨᱜᱟᱱᱟ ᱵᱟᱵᱟ, ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ᱾ ᱡᱚᱦᱟᱨ᱾